ᱦᱟᱭ ᱦᱮᱞᱳ, ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱚᱠᱟ ᱞᱮᱠᱟ ᱢᱮᱱᱟᱜ ᱯᱮ ᱛᱟᱵᱚᱱᱟ? ᱱᱮ ᱦᱟᱹᱞᱤ ᱜᱮ ᱦᱚᱞᱟ ᱢᱟᱫᱷᱮᱨ ᱫᱟᱜ ᱡᱟᱹᱯᱩᱫ ᱨᱮ ᱚᱠᱟ ᱞᱮᱠᱟ ᱢᱮᱱᱟᱜ ᱯᱮ ᱛᱟᱵᱚᱱᱟ? ᱟᱥᱟᱭᱟ ᱞᱤᱧ ᱟᱯᱮ ᱥᱟᱱᱟᱢ ᱠᱚ ᱱᱟᱯᱟᱭ ᱨᱮ ᱢᱮᱱᱟᱜ ᱯᱮᱭᱟ᱾ ᱟᱨ ᱱᱚᱛᱮ ᱦᱚᱸ ᱛᱟᱵᱚᱱ ᱫᱟᱜ ᱡᱟᱹᱯᱩᱫ ᱫᱚᱭ ᱡᱟᱹᱯᱩᱫ ᱠᱮᱫ ᱜᱮᱭᱟ, ᱟᱫᱚ ᱩᱱᱟᱹᱜ ᱫᱚ ᱵᱟᱝᱟ, ᱵᱚᱱᱱᱟ ᱞᱮᱠᱟ ᱫᱚ ᱵᱟᱝᱟ᱾ ᱡᱟᱦᱟᱸ ᱞᱮᱠᱟ ᱵᱟᱞᱮᱥᱚᱨ ᱥᱮᱫ, ᱟᱥᱟᱢ ᱠᱚᱨᱮ ᱟᱹᱰᱤ ᱡᱳᱨᱮ ᱵᱚᱱᱱᱟ ᱟᱠᱟᱫᱼᱟ, ᱢᱟᱱᱮ ᱚᱲᱟᱜ ᱵᱷᱤᱛᱨᱤ ᱨᱮᱠᱚ ᱫᱟᱜ ᱵᱚᱞᱚᱱ ᱠᱟᱱᱟ, ᱚᱱᱠᱟ ᱥᱤᱪᱩᱭᱮᱥᱚᱱ᱾ ᱱᱚᱛᱮ ᱫᱚ ᱚᱱᱠᱟ ᱥᱤᱪᱩᱭᱮᱥᱚᱱ ᱫᱚ ᱵᱟᱭ ᱦᱮᱡ ᱟᱠᱟᱱᱟ᱾ ᱱᱚᱣᱟ ᱫᱟᱜ ᱡᱟᱹᱯᱩᱫ ᱵᱷᱤᱛᱨᱤ ᱨᱮ ᱛᱟᱵᱚᱱ ᱠᱷᱩᱜ ᱢᱟᱸᱫᱟ ᱠᱚ ᱢᱟᱲᱟᱝ ᱠᱷᱚᱱ ᱧᱟᱢ ᱞᱮᱫ ᱵᱚᱱᱟ, ᱟᱨᱦᱚᱸ ᱱᱚᱣᱟ ᱫᱟᱜ ᱡᱟᱹᱯᱩᱫ ᱨᱮ ᱟᱨᱦᱚᱸ ᱵᱚᱱ ᱞᱚᱦᱚᱫ ᱮᱱᱟ, ᱟᱨᱦᱚᱸ ᱛᱚᱸᱜᱮ ᱮᱱᱟ᱾ ᱛᱚ ᱱᱚᱜᱼᱚ ᱱᱚᱝᱠᱟ ᱨᱩᱢ ᱠᱚᱨᱮ ᱜᱮ ᱢᱮᱱᱟᱜ ᱵᱚᱱᱟ᱾ ᱱᱚᱛᱮ ᱨᱮ ᱢᱟᱰᱟᱢᱮ ᱪᱮᱫ ᱮ ᱪᱤᱠᱟᱹᱭᱮᱫᱼᱟ, ᱧᱮᱞ ᱧᱚᱜᱮᱭᱟ ᱵᱚᱱ᱾ ᱟᱨ ᱪᱮᱫ ᱮᱢ ᱪᱤᱠᱟᱹᱭᱟ? ᱠᱟᱹᱢᱤ ᱪᱮᱫ ᱮᱢ ᱠᱟᱹᱢᱤ ᱠᱟᱱᱟ? ᱪᱟᱥ ᱵᱟᱨᱟᱵᱟᱨᱤ ᱠᱟᱹᱢᱤ ᱦᱩᱭᱩᱜ ᱠᱟᱱᱟ᱾ ᱵᱟᱝᱟ, ᱩᱱᱟᱹᱜ ᱫᱚ ᱵᱟᱝ ᱜᱮ᱾ ᱟᱨ ᱱᱤᱛᱚᱜ ᱢᱟ ᱵᱟᱹᱫᱽ ᱠᱟᱹᱢᱤ ᱪᱟᱹᱞᱩ ᱟᱠᱟᱱᱟ, ᱛᱚ ᱵᱟᱡᱟᱨ ᱥᱮᱱᱟᱜ ᱠᱟᱹᱢᱤ ᱠᱟᱹᱴᱤᱡ ᱵᱷᱮᱜᱟᱨ ᱫᱷᱟᱨᱟ ᱜᱮᱭᱟ᱾ ᱠᱷᱟᱛᱟ ᱯᱮᱱ ᱨᱮ ᱱᱚᱜᱼᱚᱭ ᱠᱟᱹᱢᱤ ᱦᱩᱭᱩᱜ ᱠᱟᱱᱟ᱾ ᱚᱞ ᱧᱚᱜ ᱟᱹᱧ ᱠᱟᱹᱴᱤᱡ ᱟᱥᱟᱭᱱᱢᱮᱱᱴ᱾ ᱟᱨ ᱱᱚᱣᱟ ᱫᱚ ᱚᱠᱟ ᱥᱮᱢᱤᱥᱴᱟᱨ ᱵᱟᱠᱷᱨᱟᱢ ᱚᱞᱮᱜᱼᱟ? ᱚᱠᱟ ᱥᱮᱢᱤᱥᱴᱟᱨ ᱵᱟᱠᱷᱨᱟ? First semester. First semester? ᱢᱟᱱᱮ ᱯᱷᱟᱥᱴ ᱤᱭᱟᱨ ᱨᱮᱱᱟᱜ ᱜᱮᱛᱚ, ᱥᱮᱠᱮᱱᱰ ᱥᱮᱢᱤᱥᱴᱟᱨ ᱱᱚᱣᱟ ᱫᱚ᱾ ᱟᱨ ᱯᱷᱟᱥᱴ ᱥᱮᱢᱤᱥᱴᱟᱨ ᱮᱢ ᱞᱟᱹᱭᱮᱜᱼᱟ? ᱦᱮᱸ᱾ ᱢᱟᱱᱮ ᱛᱤᱱᱟᱹᱜ, ᱮᱠ ᱵᱚᱪᱷᱚᱨ ᱨᱮ ᱛᱤᱱᱟᱹᱜ, ᱵᱟᱨᱭᱟ ᱥᱮᱢᱤᱥᱴᱟᱨ ᱮᱢ ᱦᱩᱭᱩᱜ ᱠᱟᱱᱟ᱾ ᱥᱮᱠᱮᱱᱰ ᱥᱮᱢᱤᱥᱴᱟᱨ ᱫᱚ ᱱᱚᱣᱟ ᱫᱚ ᱮᱢ ᱦᱩᱭᱩᱜ ᱠᱟᱱᱟ᱾ ᱟᱨ ᱯᱩᱭᱞᱩᱣᱟᱜ ᱫᱚᱧ ᱮᱢ ᱯᱟᱨᱚᱢ ᱜᱚᱫ ᱟᱠᱟᱫᱼᱟ, ᱨᱮᱡᱟᱞᱴ ᱠᱚᱫᱚ ᱟᱹᱣᱨᱤ ᱚᱰᱚᱠᱚᱜᱼᱟ ᱱᱟᱦᱟᱜ, ᱪᱮᱫ ᱦᱩᱭ ᱟᱠᱟᱱᱟ, ᱛᱚ ᱚᱱᱟ ᱫᱚ ᱚᱰᱚᱠ ᱞᱮᱱ ᱮᱱᱟᱝ ᱵᱟᱲᱟᱭᱚᱜᱼᱟ ᱛᱟᱵᱚᱱ᱾ ᱡᱟᱦᱳ, ᱰᱟᱺᱜᱩᱣᱟᱹ ᱨᱮ ᱦᱩᱱᱟᱹᱝ ᱱᱤᱱᱟᱹᱜ ᱮᱢ ᱚᱞ ᱯᱟᱲᱦᱟᱣ ᱠᱚ ᱠᱷᱟᱱ ᱦᱩᱱᱟᱹᱝ ᱵᱟᱝ ᱠᱩᱥᱤᱭᱟᱜ ᱛᱤᱧᱟᱹ ᱤᱧ ᱫᱚ, ᱨᱤᱡᱮᱠᱴ ᱠᱤᱫᱤᱧᱟᱢ ᱦᱩᱱᱟᱹᱝ᱾ ᱨᱤᱡᱮᱠᱴ ᱦᱩᱭ ᱠᱚᱜᱼᱟ ᱦᱩᱱᱟᱹᱝ ᱜᱚᱢᱠᱮ᱾ ᱦᱮᱸ? ᱨᱤᱡᱮᱠᱴ ᱫᱚ ᱦᱩᱱᱟᱹᱝ ᱦᱩᱭ ᱠᱚᱜ ᱜᱮᱭᱟ ᱦᱩᱱᱟᱹᱝ᱾ ᱫᱟᱢ ᱧᱚᱜ ᱠᱚᱜ ᱫᱚᱧ ᱦᱮᱸᱥᱮ᱾ ᱱᱟᱥᱮᱱᱟᱜ ᱦᱩᱱᱟᱹᱝ, ᱱᱟᱥᱮᱱᱟᱜ ᱢᱟ ᱯᱩᱨᱟᱹ ᱜᱮ ᱫᱟᱢ᱾ +2 ᱨᱮᱦᱚᱸ ᱦᱩᱱᱟᱹᱝ ᱮᱢ ᱯᱟᱥ ᱧᱚᱜ ᱠᱟᱫᱟ ᱠᱷᱟᱱ ᱟᱢᱟᱜ ᱫᱟᱢ ᱚᱠᱚᱭ ᱧᱮᱞᱟᱭ ᱦᱩᱱᱟᱹᱝ? ᱵᱟᱝ, ᱩᱱᱟᱹᱜ ᱫᱚ ᱵᱟᱹᱧ ᱪᱚᱨᱚᱠ ᱫᱚ, ᱩᱱᱟᱹᱜ ᱫᱚ ᱵᱟᱹᱧ ᱫᱟᱢᱟ ᱦᱩᱱᱟᱹᱝ᱾ ᱱᱮᱛᱟᱨ ᱠᱩᱲᱤ ᱫᱚ ᱪᱚᱨᱚᱠᱮᱱ ᱵᱟᱭ ᱪᱚᱨᱚᱠᱮᱱ, ᱡᱩᱫᱤ ᱟᱡ ᱚᱞ ᱟᱠᱟᱫ ᱢᱮᱨᱚᱢ ᱜᱩᱯᱤᱡ ᱞᱮᱠᱟ ᱦᱚᱸ ᱛᱟᱭᱚᱢ ᱫᱚ ᱵᱟᱭ ᱠᱩᱥᱤᱭᱟᱢᱟ᱾ ᱪᱟᱹᱠᱨᱤ ᱠᱚᱲᱟ ᱫᱚ ᱡᱩᱫᱤ ᱠᱚᱲᱟ ᱩᱱᱟᱹᱜ ᱪᱚᱨᱚᱠ ᱵᱟᱢ ᱧᱮᱞᱚᱜᱼᱟ᱾ ᱪᱟᱹᱠᱨᱤ ᱠᱚᱲᱟ ᱫᱚ ᱪᱚᱨᱚᱠ ᱵᱟᱹᱦᱩ ᱜᱮᱯᱮ ᱧᱟᱢ ᱫᱚ᱾ ᱦᱮᱸ? ᱪᱟᱹᱠᱨᱤ ᱠᱚᱲᱟ ᱫᱚ ᱪᱚᱨᱚᱠ ᱵᱟᱹᱦᱩ ᱵᱟᱠᱚ ᱧᱟᱢ ᱮᱫᱟ᱾ ᱩᱱ ᱡᱚᱦᱚᱜ ᱫᱚ ᱟᱢ ᱧᱮᱧᱮᱞ ᱵᱮᱲᱟ ᱫᱚ ᱤᱧ ᱫᱚ ᱚᱠᱟ ᱨᱮᱱᱟᱜ ᱪᱟᱹᱠᱨᱤ ᱫᱚ? ᱡᱚᱛᱚ ᱠᱚ ᱵᱟᱰᱟᱭᱟ ᱱᱩᱭ ᱢᱟ ᱥᱩᱱᱩᱢ ᱟᱹᱠᱷᱨᱤᱧᱤᱡ ᱠᱟᱱᱟᱭ᱾ ᱦᱮᱸ? ᱟᱢ ᱜᱮ ᱚᱠᱟ ᱞᱮᱠᱟᱨᱮᱢ ᱠᱩᱥᱤᱭᱟᱫᱤᱧᱟ, ᱟᱢ ᱦᱚᱸ ᱚᱱᱟ ᱜᱮᱢ ᱵᱟᱰᱟᱭ ᱛᱟᱦᱮᱸᱫ᱾ ᱦᱮᱸ? ᱩᱱ ᱥᱚᱢᱚᱭ ᱫᱚ ᱤᱧ ᱦᱚᱸᱧ ᱤᱱᱠᱟᱹᱱ ᱜᱮ ᱛᱟᱦᱮᱸᱱᱟ᱾ ᱚᱱᱟ ᱪᱤᱠᱟᱹᱢ ᱠᱩᱥᱤᱭᱟᱫᱤᱧᱟ? ᱟᱪᱪᱷᱟ᱾ ᱛᱟᱨᱯᱚᱨ ᱱᱚᱛᱮ ᱢᱟ ᱡᱟᱹᱯᱩᱫ ᱠᱚ ᱵᱚᱱᱫ ᱠᱮᱜᱼᱟᱭ, ᱛᱮᱦᱮᱧ ᱫᱚ ᱦᱟᱸᱜ ᱵᱟᱭ ᱧᱩᱨ ᱠᱟᱜᱼᱟ᱾ ᱵᱚᱱᱫ ᱩᱛᱟᱹᱨ ᱫᱚ ᱵᱟᱝ ᱱᱟᱦᱟᱜ, ᱛᱚ ᱡᱟᱦᱟᱸ ᱠᱚᱱᱴᱤᱱᱤᱭᱩ ᱪᱟᱹᱞᱩ ᱞᱮᱱ ᱛᱟᱦᱮᱱᱚᱜ, ᱛᱚ ᱛᱮᱦᱮᱧ ᱫᱚ ᱠᱟᱹᱴᱤᱡ ᱞᱩᱜᱽᱲᱤ ᱥᱟᱯᱷᱟ ᱨᱮᱱᱟᱝ ᱫᱟᱣ ᱠᱚ ᱮᱢ ᱧᱚᱜ ᱟᱠᱟᱫ ᱵᱚᱱᱟ᱾ ᱛᱚ ᱤᱧ ᱫᱚ ᱵᱟᱹᱧ ᱥᱟᱯᱷᱟ ᱠᱟᱜᱼᱟ, ᱚᱱᱟ ᱢᱮᱱᱟᱜ ᱜᱮᱭᱟ ᱱᱟᱛᱮ ᱨᱮᱦᱚᱸ ᱜᱟᱫᱟ ᱴᱷᱤᱠ ᱟᱠᱟᱱᱟ ᱱᱚᱛᱮ᱾ ᱞᱩᱜᱽᱲᱤ ᱠᱚ ᱛᱟᱵᱚᱱ ᱢᱟ ᱡᱟᱹᱯᱩᱫ ᱨᱮ ᱫᱚᱢᱮ ᱵᱟᱝ ᱥᱟᱯᱷᱟ ᱦᱩᱭ ᱟᱠᱟᱱᱟ, ᱚᱱᱠᱟ ᱜᱮ ᱢᱮᱱᱟᱜᱼᱟ᱾ ᱛᱚ ᱱᱚᱜᱼᱚᱭ ᱟᱨᱦᱚᱸ ᱛᱤᱱᱟᱹᱜ ᱟᱹᱰᱤ ᱜᱟᱱ ᱫᱚ ᱥᱮᱠᱮᱱᱰ ᱥᱮᱢᱤᱥᱴᱟᱨ ᱨᱮᱢᱟ ᱥᱟᱛᱴᱤ᱾ ᱥᱮᱠᱮᱱᱰ ᱥᱮᱢᱤᱥᱴᱟᱨ ᱥᱟᱛᱴᱤ ᱯᱮᱯᱟᱨ ᱛᱟᱯᱮ᱾ ᱦᱳᱭ, ᱛᱚ ᱯᱮᱭᱟ ᱫᱚᱧ ᱠᱚᱢᱯᱞᱤᱴ ᱟᱠᱟᱫᱼᱟ ᱟᱨ ᱯᱩᱱᱭᱟᱹ ᱢᱮᱱᱟᱜ ᱠᱚᱣᱟ᱾ ᱛᱚ ᱦᱮᱡ ᱠᱟᱛᱮ ᱱᱚᱜᱼᱚᱭ ᱵᱷᱟᱹᱵᱤᱭᱮᱫ ᱟᱹᱧ ᱛᱮᱦᱮᱧ ᱢᱤᱫᱴᱤᱡ ᱠᱚᱢᱯᱞᱤᱴ ᱮᱭᱟ, ᱛᱚ ᱟᱨ ᱯᱮᱭᱟ ᱠᱚ ᱵᱟᱹᱠᱤᱭᱮᱱᱟ᱾ ᱚᱞ ᱵᱟᱲᱟ ᱦᱩᱭ ᱠᱟᱛᱮ ᱱᱟᱦᱟᱜ ᱟᱨᱦᱚᱸ ᱫᱷᱤᱱᱟᱹᱝ ᱤᱥᱤᱱ ᱵᱟᱲᱟ ᱠᱟᱹᱢᱤ ᱠᱚ ᱱᱟᱦᱟᱜ ᱢᱮᱱᱟᱜ ᱟᱠᱟᱫ ᱜᱮᱭᱟ, ᱛᱚ ᱠᱷᱟᱹᱞᱤ ᱪᱤᱠᱟᱹᱭᱟᱢ, ᱟᱹᱰᱤ ᱡᱳᱨ ᱜᱮ ᱠᱷᱟᱴᱟᱣ ᱦᱩᱭᱩᱜ ᱠᱟᱱᱟ᱾ ᱦᱮᱸ? ᱠᱷᱟᱴᱟᱣ ᱫᱚ ᱦᱩᱭᱩᱜ ᱜᱮᱭᱟ, ᱟᱢ ᱢᱟ ᱱᱤᱱᱟᱹᱜ ᱠᱷᱟᱴᱟᱣ ᱨᱮ ᱟᱹᱰᱤ ᱠᱚᱥᱴᱚᱢ ᱵᱩᱡᱷᱟᱹᱣ ᱠᱮᱜᱼᱟ, ᱟᱞᱮ ᱛᱤᱱᱟᱹᱜ ᱞᱮ ᱠᱷᱟᱴᱟᱣ ᱟᱠᱟᱱᱟ᱾ ᱟᱯᱮ ᱦᱚᱸᱯᱮ ᱠᱷᱟᱴᱟᱣ ᱟᱠᱟᱱ ᱜᱮ ᱛᱚ, ᱟᱯᱮ ᱫᱚ ᱟᱯᱮ ᱞᱟᱹᱜᱤᱫ ᱜᱮ᱾ ᱟᱨ ᱟᱢ ᱫᱚ? ᱤᱧ ᱫᱚ ᱡᱚᱛᱚ ᱦᱚᱲ ᱞᱟᱹᱜᱤᱫ ᱤᱧ ᱠᱷᱟᱴᱟᱜ ᱠᱟᱱᱟ᱾ ᱦᱮᱸ? ᱥᱮ ᱟᱢ ᱞᱟᱹᱜᱤᱫ ᱤᱧ ᱠᱷᱟᱴᱟᱜ ᱠᱟᱱᱟ᱾ ᱵᱟᱹᱧ ᱤᱥᱤᱱ ᱠᱷᱟᱱ ᱟᱢ ᱪᱮᱫ ᱮᱢ ᱡᱚᱢᱟ, ᱢᱟᱥᱮ? ᱤᱧ ᱡᱩᱫᱤ ᱯᱩᱭᱥᱟᱹ ᱵᱟᱹᱧ ᱟᱹᱜᱩᱭ ᱠᱷᱟᱱ ᱟᱢ ᱪᱮᱫ ᱮᱢ ᱤᱥᱤᱱᱟ? ᱚᱱᱮ ᱚᱱᱟ ᱜᱮᱛᱚ᱾ ᱟᱫᱚ ᱚᱠᱟ ᱞᱮᱠᱟᱢ ᱢᱮᱱ ᱠᱮᱜᱼᱟ ᱟᱢ ᱫᱚ ᱟᱢ ᱞᱟᱹᱜᱤᱫ ᱜᱮ? ᱥᱚᱨᱤ, ᱵᱷᱩᱞ ᱮᱱᱟ ᱵᱟ᱾ ᱠᱷᱟᱴᱟᱣ ᱫᱚ ᱟᱢ ᱦᱚᱸ ᱡᱚᱛᱚ ᱦᱚᱲ ᱞᱟᱹᱜᱤᱫ ᱮᱢ ᱠᱷᱟᱴᱟᱜ ᱠᱟᱱᱟ, ᱤᱧ ᱦᱚᱸ ᱡᱚᱛᱚ ᱦᱚᱲ ᱞᱟᱹᱜᱤᱫ ᱤᱧ ᱠᱷᱟᱴᱟᱜ ᱠᱟᱱᱟ᱾ ᱟᱢ ᱫᱚ ᱯᱟᱨᱚᱢ ᱮᱱᱟ᱾ ᱚᱠᱟᱨᱮ ᱯᱟᱨᱚᱢᱚᱜ ᱠᱟᱱᱟ? ᱦᱮᱸ? ᱠᱚᱢ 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 ᱡᱟᱦᱟᱱᱟᱜ ᱞᱮᱠᱟ ᱵᱟᱝ, ᱟᱢ ᱫᱚ ᱢᱟᱱᱮ ᱯᱟᱨᱢᱟᱱᱮᱱᱴ ᱴᱷᱤᱠ ᱮᱱᱟᱢ᱾ ᱟᱨ ᱤᱧ ᱫᱚ ᱚᱠᱟᱨᱮ? ᱤᱧᱟᱹᱜ ᱦᱚᱸ ᱪᱟᱹᱞᱩ ᱟᱠᱟᱱ ᱜᱮᱫᱚ᱾ ᱚᱠᱟ ᱞᱮᱠᱟᱱᱤᱧ ᱯᱟᱨᱚᱢᱮᱱᱟ? ᱦᱮᱸ? ᱪᱮᱫᱠᱟ? ᱦᱩᱭ ᱟᱠᱟᱱ ᱛᱟᱢ ᱫᱚ ᱟᱢᱟᱜ ᱫᱚ? ᱤᱧᱟᱹᱜ ᱦᱚᱸ ᱪᱟᱹᱞᱩ ᱟᱠᱟᱱ ᱫᱚ ᱱᱤᱭᱟᱹ ᱫᱷᱟᱣ ᱛᱤᱧ ᱥᱮᱠᱮᱱᱰ ᱥᱮᱢᱤᱥᱴᱟᱨ᱾ ᱚᱱᱟ ᱫᱚ ᱮᱱ ᱨᱮᱦᱚᱸ ᱛᱚ᱾ ᱦᱮᱸ? ᱚᱱᱟ ᱛᱚ, ᱚᱱᱟ ᱟᱢᱟᱜ ᱵᱷᱤᱱᱟᱹ ᱟᱨᱦᱚᱸ, ᱪᱮᱫ ᱤᱧ ᱞᱟᱹᱭ ᱟᱢᱟ? ᱪᱮᱫ ᱮᱢ ᱞᱟᱹᱭ ᱮᱫᱟ? ᱟᱨ ᱠᱟᱹᱴᱤᱡ ᱟᱢ ᱦᱚᱸ ᱰᱷᱮᱨ ᱥᱟᱱᱟᱭᱮᱫ ᱢᱮ ᱫᱚ᱾ ᱰᱷᱮᱨ ᱢᱟᱱᱮ ᱤᱧᱟᱹᱜ ᱞᱮᱵᱮᱞ ᱨᱮᱫᱚ ᱵᱟᱹᱧ ᱛᱟᱦᱮᱸ ᱦᱚᱪᱚᱣᱟᱢᱟ᱾ ᱱᱟᱥᱮᱱᱟᱜ ᱫᱚᱧ ᱢᱟᱲᱟᱝ ᱧᱚᱜᱚᱜ ᱜᱮᱭᱟ, ᱵᱟᱝᱠᱷᱟᱱ ᱟᱨᱚ ᱵᱟᱢ ᱢᱟᱱᱟᱣ ᱤᱧᱟ᱾ ᱥᱟᱛ ᱫᱤᱱ ᱫᱚ ᱡᱟᱦᱟᱸ ᱞᱮᱠᱟ ᱤᱧ ᱥᱮᱴᱮᱨ ᱡᱟᱨᱣᱟᱭ ᱠᱟᱱ ᱠᱷᱟᱱ ᱟᱨᱦᱚᱸ ᱟᱡ ᱫᱚ ᱛᱟᱹᱦᱩᱭ ᱞᱟᱦᱟ ᱤᱫᱤᱜ ᱠᱟᱱᱟ, ᱵᱟᱭ ᱥᱮᱴᱮᱨ ᱦᱚᱪᱚᱭᱤᱧ ᱠᱟᱱᱟ᱾ ᱢᱚᱱᱮ ᱛᱤᱧ ᱵᱷᱟᱹᱵᱤᱜᱼᱟ ᱛᱚ ᱥᱮᱱ ᱥᱮᱱᱚᱜᱼᱟ ᱱᱟᱦᱟᱜ᱾ ᱚᱱᱟ ᱫᱚ ᱵᱟᱭ ᱜᱟᱱᱚᱜᱼᱟ᱾ ᱛᱟᱨ ᱱᱤᱛᱚᱝ ᱡᱟᱦᱟᱸ ᱞᱮᱠᱟᱢ ᱠᱷᱟᱹᱛᱤᱨᱟᱹᱧ ᱠᱟᱱᱟ, ᱵᱟᱢ ᱠᱷᱟᱹᱛᱤᱨᱤᱧᱟ ᱛᱟᱭᱚᱢ ᱫᱚ᱾ ᱛᱟᱭᱚᱢ ᱮᱢ ᱢᱮᱱᱟ, "ᱚ, ᱤᱧ ᱡᱟᱦᱟᱸ ᱛᱤᱱᱟᱹᱜ ᱤᱧ ᱯᱟᱲᱦᱟᱣ ᱠᱟᱱᱟ, ᱟᱢ ᱦᱚᱸ ᱤᱱᱟᱹᱜ ᱜᱮᱢ ᱯᱟᱲᱦᱟᱣ ᱠᱟᱱᱟ᱾" ᱚᱱᱠᱟ ᱯᱟᱲᱦᱟᱣ ᱫᱚ ᱥᱚᱢᱟᱱ ᱮᱢ ᱯᱟᱲᱦᱟᱣ ᱠᱚᱜᱼᱟ, ᱛᱚ ᱟᱢᱟᱜ ᱱᱚᱞᱮᱡᱽ, ᱤᱧᱟᱹᱜ ᱱᱚᱞᱮᱡᱽ ᱵᱷᱤᱱᱟᱹ ᱵᱷᱤᱱᱟᱹ ᱜᱮᱭᱟ, ᱪᱮ ᱵᱟᱝ? ᱱᱚᱞᱮᱡᱽ ᱫᱚ ᱪᱮᱫ ᱤᱧ ᱢᱮᱛᱟᱢᱟ, ᱦᱳᱭ, ᱵᱷᱤᱱᱟᱹ ᱵᱷᱤᱱᱟᱹ ᱜᱮ ᱛᱚ᱾ ᱦᱳᱭ᱾ ᱛᱚ ᱞᱮᱵᱮᱞ ᱢᱟ ᱚᱱᱟ ᱥᱮᱢ ᱞᱮᱵᱮᱞᱚᱜᱼᱟ ᱪᱮ ᱵᱟᱝ? ᱛᱚ ᱚᱞ ᱢᱮ ᱢᱟ ᱟᱨ ᱟᱯᱞᱳᱰ ᱢᱮ᱾ ᱢᱤᱫᱴᱤᱡ ᱯᱮᱡᱽ ᱫᱚᱧ ᱚᱞ ᱠᱮᱫᱟ᱾ ᱚᱱᱟ ᱟᱥᱟᱭᱤᱱᱢᱮᱱᱴ ᱚᱞ ᱟᱹᱰᱤ ᱢᱩᱥᱠᱤᱞ ᱜᱮᱭᱟ᱾ ᱰᱷᱟᱠᱮᱫ ᱚᱞᱚᱜ ᱠᱟᱱᱟ ᱪᱮ, ᱰᱷᱟᱠᱮᱫ ᱰᱷᱟᱠᱮᱫ ᱵᱚᱞᱮ ᱪᱮᱫ ᱞᱮᱠᱟ? ᱢᱟᱱᱮ ᱟᱵᱚ ᱚᱞᱚᱜ ᱜᱤᱫᱽᱨᱟᱹ ᱞᱮᱠᱟ ᱠᱚᱱᱴᱤᱱᱤᱭᱩ ᱚᱞ ᱵᱟᱵᱚᱱ ᱚᱞᱮᱫᱼᱟ, ᱚᱱᱟ ᱠᱷᱟᱹᱛᱤᱨ ᱥᱚᱰᱚᱜ ᱠᱟᱱᱟ᱾ ᱦᱮᱸ ᱪᱮ? ᱦᱳᱭ, ᱦᱳᱭ᱾ ᱛᱚ ᱱᱚᱜᱼᱚᱭ ᱱᱚᱝᱠᱟ ᱛᱟᱵᱚᱱ ᱠᱟᱛᱷᱟ, ᱟᱨ ᱪᱮᱫ ᱞᱤᱧ ᱞᱟᱹᱭᱟ? ᱱᱚᱛᱮ ᱨᱮ ᱢᱮᱰᱟᱢ ᱢᱟᱭ ᱪᱟᱹᱞᱩ ᱟᱠᱟᱫ ᱟᱡᱟᱜ ᱟᱥᱟᱭᱤᱱᱢᱮᱱᱴ ᱚᱞ, ᱟᱨ ᱠᱷᱚᱵᱚᱨ ᱠᱚ ᱪᱮᱫ ᱞᱮᱠᱟᱢ ᱞᱟᱹᱭᱟ ᱛᱟᱵᱚᱱ? ᱪᱮᱫ ᱠᱷᱚᱵᱚᱨ ᱠᱚᱢ ᱞᱟᱹᱭᱟ? ᱪᱮᱫ ᱠᱷᱚᱵᱚᱨᱤᱧ ᱞᱟᱹᱭᱟ ᱤᱧ ᱫᱚ? ᱟᱹᱰᱤ ᱱᱟᱣᱟ ᱱᱟᱣᱟ ᱜᱤᱧ ᱵᱩᱡᱷᱟᱹᱣᱮᱫ, AI ᱚᱰᱚᱠ ᱮᱱᱛᱮ ᱱᱚᱣᱟ ᱵᱩᱦᱤ ᱠᱚ ᱚᱰᱚᱠ ᱮᱱᱟ ᱪᱮ ᱢᱟᱲᱟᱝ ᱠᱷᱚᱱᱟᱜ ᱜᱮ ᱱᱚᱣᱟ? ᱱᱚᱣᱟ ᱢᱤᱫᱴᱤᱡ ᱱᱚᱜᱼᱚᱭ᱾ ᱪᱮᱫ ᱟᱨᱴᱤᱯᱷᱤᱥᱤᱭᱟᱞ ᱤᱱᱴᱮᱞᱤᱡᱮᱱᱴ ᱚᱱᱟ ᱢᱮᱱᱟᱜᱼᱟ? ᱟᱫᱚ᱾ ᱱᱚᱣᱟ ᱫᱚ ᱟᱰᱤᱥᱚᱱᱟᱞ ᱮ ᱫᱚᱦᱚ ᱟᱠᱟᱫᱼᱟ, ᱢᱟᱱᱮ ᱱᱮᱛᱟᱨ ᱪᱮᱫ ᱫᱤᱥᱚᱢ ᱨᱮ ᱡᱟᱦᱟᱸ ᱛᱤᱱᱟᱹᱜ ᱱᱟᱣᱟ ᱱᱟᱣᱟ ᱡᱤᱱᱤᱥ ᱦᱤᱡᱩᱜ ᱠᱟᱱᱟ, ᱚᱱᱟ ᱫᱚ ᱱᱚᱞᱮᱡᱽ ᱟᱯᱰᱮᱴ ᱞᱟᱹᱜᱤᱫ ᱚᱱᱟ ᱫᱚ ᱤᱱᱠᱞᱩᱰ ᱟᱠᱟᱫᱼᱟᱭ᱾ PG course ᱨᱮᱦᱚᱸ ᱱᱚᱣᱟ, PG ᱯᱟᱴᱷᱚ ᱨᱮᱦᱚᱸ ᱱᱚᱣᱟ ᱢᱤᱫᱴᱤᱡ, ᱪᱮᱫ ᱠᱚ ᱢᱮᱱᱟ, ᱵᱷᱮᱞᱩ ᱮᱰᱮᱰ ᱠᱳᱨᱥ ᱞᱮᱠᱟ ᱢᱤᱫᱴᱤᱡ ᱮ ᱫᱚᱦᱚ ᱟᱠᱟᱫᱼᱟ᱾ ᱡᱟᱦᱟᱸ ᱠᱳᱨ ᱥᱟᱵᱡᱮᱠᱴ ᱢᱟ ᱛᱟᱦᱮᱱ ᱜᱮᱭᱟ, ᱚᱱᱟ ᱥᱟᱶᱛᱮ ᱡᱟᱦᱟᱸ ᱞᱮᱠᱟ ᱱᱚᱣᱟ ᱢᱮᱴᱟ ᱠᱚ ᱦᱤᱡᱩᱜ ᱠᱟᱱᱟ, ᱚᱱᱟ ᱦᱚᱸ ᱢᱮᱱᱟᱜᱼᱟ ᱚᱱᱟ ᱟᱨᱴᱤᱯᱷᱤᱥᱤᱭᱟᱞ ᱤᱱᱴᱮᱞᱤᱡᱮᱱᱴ ᱨᱮ᱾ ᱛᱚ ᱚᱱᱟ ᱫᱚ ᱡᱟᱦᱟᱸ ᱨᱤᱥᱮᱱᱴ ᱦᱤᱡᱩᱜ ᱠᱟᱱᱟ, ᱚᱱᱟ ᱟᱯᱰᱮᱴ ᱞᱟᱹᱜᱤᱫ, ᱱᱚᱞᱮᱡᱽ ᱟᱯᱰᱮᱴ ᱞᱟᱹᱜᱤᱫ ᱱᱚᱣᱟ ᱠᱚᱫᱚ ᱡᱚᱛᱚ ᱫᱚᱦᱚ ᱧᱚᱜ ᱟᱠᱟᱫᱼᱟ᱾ ᱮᱱᱠᱷᱟᱱ ᱱᱚᱣᱟ ᱢᱟᱲᱟᱝ ᱠᱚᱨᱮ ᱡᱟᱦᱟᱸ ᱠᱚ ᱯᱟᱲᱦᱟᱣ ᱠᱟᱱᱟ, ᱩᱱᱠᱩ ᱫᱚ ᱮᱱᱠᱷᱟᱱ ᱱᱚᱣᱟ ᱫᱚ ᱵᱟᱠᱚ ᱯᱟᱲᱦᱟᱣ ᱧᱟᱢ ᱮᱫᱟ? ᱚᱱᱟ ᱫᱚ ᱵᱟᱠᱚ ᱯᱟᱲᱦᱟᱣ ᱟᱠᱟᱫᱼᱟ᱾ ᱚᱱᱟ ᱫᱚ ᱡᱟᱦᱟᱸ ᱱᱤᱛᱚᱝ ᱱᱟᱣᱟ ᱱᱟᱣᱟ ᱚᱰᱚᱠᱚᱜ ᱠᱟᱱᱟ, ᱨᱤᱥᱟᱨᱪ ᱠᱟᱛᱮᱫ ᱠᱚ ᱚᱰᱚᱠᱮᱜᱼᱟ, ᱛᱚ ᱚᱱᱟ ᱠᱚ ᱞᱟᱹᱜᱩᱭᱮᱫᱼᱟ ᱟᱨ ᱪᱮᱫ᱾ ᱱᱚᱜᱼᱚ ᱱᱚᱝᱠᱟ ᱠᱟᱛᱷᱟ ᱛᱟᱵᱚᱱ, ᱟᱯᱮ ᱠᱚ ᱥᱟᱶ ᱢᱤᱫ ᱵᱮᱲᱟ ᱱᱟᱥᱮᱱᱟᱜ ᱧᱮᱯᱮᱞᱚᱜ ᱞᱮᱠᱟ ᱱᱚᱣᱟ ᱵᱞᱚᱜ ᱵᱷᱤᱰᱤᱭᱳ ᱫᱚ ᱛᱟᱦᱮᱸ ᱠᱟᱱᱟ᱾ ᱟᱨ ᱟᱯᱮ ᱠᱚᱣᱟᱜ ᱥᱟᱯᱳᱨᱴ ᱛᱟᱵᱚᱱ ᱱᱚᱝᱠᱟ ᱜᱮ ᱟᱹᱞᱤᱧ ᱛᱩᱞᱩᱡ ᱛᱚᱸᱜᱮ ᱛᱟᱦᱮᱱ ᱢᱟ, ᱡᱟᱣᱜᱮ ᱡᱤᱭᱟᱹᱲ ᱜᱮ᱾ ᱟᱨ ᱪᱮᱫ ᱤᱧ ᱢᱮᱱᱟ, ᱵᱷᱤᱰᱤᱭᱳ ᱱᱟᱦᱟᱜ ᱱᱚᱝᱠᱟ ᱜᱮ ᱛᱟᱞᱟᱨᱮ ᱛᱟᱞᱟᱨᱮ ᱦᱮᱡ ᱵᱟᱲᱟᱜᱼᱟ᱾ ᱮᱠᱪᱩᱭᱮᱞᱤ ᱤᱱᱴᱟᱨᱮᱥᱴ ᱵᱟᱭ ᱦᱤᱡᱩᱜ ᱠᱟᱱᱟ ᱵᱮᱱᱟᱣ ᱨᱮᱱᱟᱝ, ᱥᱚᱢᱚᱭ ᱠᱚᱫᱚ ᱧᱟᱢᱚᱜ ᱠᱟᱱ ᱜᱮᱭᱟ, 5-10 ᱢᱤᱱᱤᱴ, ᱦᱳᱭ, ᱟᱫᱷᱟ ᱜᱷᱚᱱᱴᱟ, ᱜᱷᱚᱱᱴᱟ ᱫᱚ ᱧᱟᱢᱚᱜ ᱠᱟᱱ ᱜᱮᱭᱟ ᱥᱚᱢᱚᱭ᱾ ᱛᱚ ᱤᱱᱴᱟᱨᱮᱥᱴ ᱱᱚᱣᱟ ᱵᱷᱤᱰᱤᱭᱳ ᱵᱮᱱᱟᱣ ᱨᱮ ᱵᱟᱭ ᱦᱤᱡᱩᱜ ᱠᱟᱱᱟ᱾ ᱦᱮᱴ, ᱚᱠᱚᱭ ᱱᱚᱣᱟ ᱨᱮ ᱪᱮᱫ ᱮᱢ ᱢᱮᱱᱟ, ᱚᱱᱠᱟ ᱩᱭᱦᱟᱹᱨ ᱠᱟᱛᱮ ᱛᱟᱭᱚᱢ ᱫᱚ ᱵᱟᱹᱞᱤᱧ ᱵᱮᱱᱟᱣᱟ᱾ ᱟᱫᱚ ᱛᱮᱦᱮᱧ ᱫᱚ ᱱᱟᱦᱟᱜ ᱵᱚᱲᱦᱮ ᱛᱮᱜᱮ ᱡᱟᱦᱳ ᱟᱯᱮ ᱠᱚ ᱱᱟᱥᱮᱱᱟᱜ ᱯᱮ ᱧᱮᱞ ᱧᱚᱜ ᱞᱤᱧᱟ, ᱵᱟᱝ ᱢᱮᱱᱟᱜ ᱠᱤᱱ ᱜᱮᱭᱟ, ᱵᱷᱤᱰᱤᱭᱳ ᱨᱮᱠᱤᱱ ᱦᱤᱡᱩᱜ ᱠᱟᱱ ᱜᱮᱭᱟ᱾ ᱛᱚ ᱡᱟᱦᱟᱸᱭ ᱠᱚ ᱛᱟᱵᱚᱱ ᱵᱟᱯᱮ ᱥᱟᱵᱥᱠᱨᱟᱭᱤᱵ ᱟᱠᱟᱫ, ᱱᱚᱣᱟ ᱪᱮᱱᱮᱞ ᱥᱟᱵᱥᱠᱨᱟᱭᱤᱵ ᱧᱚᱜ ᱠᱟᱜ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱵᱮᱥ ᱵᱮᱥ᱾ ᱛᱮᱦᱮᱧᱟᱜ ᱵᱞᱚᱜ ᱵᱷᱤᱰᱤᱭᱳ ᱫᱚ ᱟᱯᱮ ᱠᱚ ᱥᱟᱶ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾